ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱤᱭᱩᱴᱩᱵᱽ ᱪᱮᱱᱮᱞ ᱨᱮ᱾ ᱟᱨ ᱜᱟᱛᱮ ᱠᱚ, ᱱᱚᱜᱼᱚᱭ ᱛᱤᱦᱤᱧ ᱫᱚᱯᱮ ᱧᱮᱞᱟ, ᱤᱧ ᱟᱹᱰᱤ ᱢᱤᱫᱴᱮᱡ ᱯᱷᱮᱥᱵᱩᱠ ᱨᱮ ᱡᱟᱦᱟᱸ ᱵᱷᱟᱭᱨᱟᱞ ᱟᱠᱟᱱ ᱱᱤᱛᱚᱜ, ᱟᱨ ᱵᱚᱱ ᱧᱮᱞᱮᱫ ᱠᱟᱱᱟ ᱯᱷᱮᱥᱵᱩᱠ ᱨᱮ ᱵᱷᱟᱭᱨᱟᱞ ᱟᱠᱟᱱᱟ, ᱚᱱᱟᱜᱤᱧ ᱫᱮᱠᱷᱟᱣ ᱟᱵᱚᱱᱟ᱾ ᱟᱯᱮ ᱢᱳᱵᱟᱭᱤᱞ ᱨᱮᱱᱟᱜ ᱥᱠᱨᱤᱱᱥᱚᱴ, ᱢᱟᱱᱮ ᱢᱳᱵᱟᱭᱤᱞ ᱥᱠᱨᱤᱱ ᱨᱮᱯᱮ ᱧᱮᱞ ᱧᱟᱢᱟ ᱡᱟᱦᱟᱸ ᱤᱧᱤᱧ ᱞᱟᱹᱭᱟ᱾ ᱟᱨ ᱪᱮᱫ ᱯᱟᱨᱥᱮ ᱢᱟᱱᱮ ᱵᱷᱟᱭᱨᱟᱞᱚᱜ ᱠᱟᱱᱟ, ᱪᱮᱫ ᱪᱤᱠᱟᱹᱜ ᱠᱟᱱᱟ ᱟᱵᱚᱣᱟᱜ ᱥᱚᱢᱟᱡᱽ ᱨᱮ, ᱚᱱᱟ ᱵᱚᱱ ᱟᱸᱡᱚᱢᱟ᱾ ᱟᱨ ᱟᱯᱮ ᱠᱚᱧ ᱞᱟᱹᱭ ᱵᱚᱱᱟ, ᱚᱱᱟ ᱵᱷᱟᱭᱨᱟᱞ ᱨᱮᱱᱟᱜ ᱤᱭᱟᱹ ᱫᱚ ᱦᱩᱭᱩᱜ ᱠᱟᱱᱟ, ᱱᱚᱣᱟ ᱨᱮᱠᱚ ᱚᱞ ᱟᱠᱟᱫᱼᱟ, ᱧᱮᱞ ᱛᱟᱵᱚᱱ ᱯᱮ ᱥᱠᱨᱤᱱ ᱨᱮ ᱚᱞ ᱢᱮᱱᱟᱜᱼᱟ, "बहुत ही दुखद घटना और एक बहन मोनिका बेसरा से मोनिका बेगम बन गई।" ᱠᱟᱛᱷᱟ ᱨᱮᱯᱮ ᱵᱩᱡᱽ ᱫᱟᱲᱮᱭᱟᱜ ᱠᱟᱱᱟ ᱱᱤᱛᱚᱜ ᱟᱵᱚᱣᱟᱜ ᱥᱚᱢᱟᱡᱽ ᱨᱮ ᱪᱮᱫ ᱞᱮᱠᱟ ᱪᱟᱞᱟᱜ ᱠᱟᱱᱟ᱾ ᱟᱫᱚ ᱱᱚᱣᱟ ᱜᱮ ᱤᱧ ᱛᱚᱨᱚᱯ ᱥᱮᱫ ᱠᱷᱚᱱ ᱤᱧ ᱞᱟᱹᱭᱮᱫ ᱛᱟᱵᱚᱱᱟ, ᱫᱷᱮᱭᱟᱱ ᱛᱮ ᱟᱸᱡᱚᱢ ᱛᱟᱵᱚᱱ ᱯᱮ᱾ ᱡᱩᱫᱤ ᱡᱟᱦᱟᱸᱭ ᱫᱷᱮᱭᱟᱱ ᱛᱮ ᱵᱟᱯᱮ ᱟᱸᱡᱚᱢᱟ, ᱛᱚ ᱵᱩᱡᱽ ᱠᱟᱯᱮ ᱟᱢ ᱫᱚ ᱯᱤᱭᱳᱨ ᱥᱟᱱᱛᱷᱟᱞ ᱥᱮ ᱥᱟᱱᱛᱷᱟᱞ ᱦᱚᱯᱚᱱᱟᱜ ᱫᱩᱠ ᱫᱚᱨᱚᱫ ᱫᱚ ᱟᱢ ᱫᱚ ᱵᱟᱢ ᱵᱩᱡᱷᱟᱹᱣᱟ᱾ ᱟᱨ ᱡᱩᱫᱤ ᱫᱩᱠ ᱫᱚᱨᱚᱫ ᱢᱮᱱᱟᱜ ᱛᱟᱢᱟ, ᱛᱚᱵᱮ ᱱᱚᱣᱟ ᱵᱷᱤᱰᱤᱭᱳ ᱟᱢ ᱧᱮᱞ ᱢᱩᱪᱟᱹᱫᱟ᱾ ᱟᱨ ᱚᱱᱟ ᱵᱚᱱ ᱧᱮᱞ ᱢᱩᱪᱟᱹᱫ ᱛᱟᱵᱚᱱ ᱯᱮ᱾ ᱡᱟᱦᱟᱸᱭ ᱵᱟᱭ ᱧᱮᱞ ᱢᱩᱪᱟᱹᱫᱟ, ᱛᱚ ᱵᱩᱡᱽ ᱠᱟᱜ ᱯᱮ ᱮᱠᱫᱚᱢ ᱵᱮᱠᱟᱨ ᱜᱮᱭᱟ ᱯᱮ ᱟᱯᱮ᱾ ᱚᱱᱟ ᱤᱭᱟᱹᱛᱮ ᱧᱮᱞ ᱢᱩᱪᱟᱹᱫ ᱛᱟᱵᱚᱱ ᱯᱮ᱾ ᱱᱚᱣᱟ ᱠᱟᱛᱷᱟ ᱡᱟᱦᱟᱸᱧ ᱨᱚᱲᱮᱫ ᱠᱟᱱᱟ, ᱟᱯᱮ ᱧᱮᱞ ᱫᱟᱲᱮᱭᱟᱜ ᱯᱮ ᱱᱚᱣᱟ ᱥᱠᱨᱤᱱᱥᱚᱴ ᱨᱮ, ᱴᱷᱤᱠ ᱜᱮᱭᱟ᱾ ᱟᱨ ᱚᱱᱟ ᱛᱟᱭᱚᱢ ᱠᱚ ᱚᱞ ᱠᱟᱜᱼᱟ, "नवाडीह के इस्माइल मियाँ, जो पहले से शादीशुदा एवं दो बच्चों का बाप है।" ᱢᱤᱫᱴᱮᱡ ᱡᱚᱞᱦᱟ ᱠᱚᱲᱟ, ᱡᱟᱦᱟᱸᱭ ᱫᱚ ᱩᱱᱤ ᱵᱟᱨᱭᱟ ᱜᱤᱫᱽᱨᱟᱹ ᱢᱮᱱᱟᱜ ᱠᱤᱱ ᱛᱟᱭᱟ᱾ ᱟᱨᱦᱚᱸ ᱞᱟᱦᱟ ᱥᱮᱫ ᱤᱧ ᱧᱮᱞᱮᱫ ᱠᱟᱱ ᱛᱟᱵᱚᱱᱟ, "लड़की को अपना जाल में फंसाकर मुखिया का प्रलोभन देकर शादी रचा ली। इस घटना को देखते हुए दिनांक 31/5/2023 दिन बुधवार समय 11 बजे से पंचायत फोफनाथ, गांव फोफनाथ से आदिवासी जुटान कार्यक्रम रखा गया। आप सभी बंधुओं को भाई सभी सादर आमंत्रित है। आदिवासी एकता जिंदाबाद।" ᱛᱚ ᱩᱱ ᱦᱤᱞᱳᱜ ᱩᱱᱠᱩ ᱠᱚ, ᱢᱟᱱᱮ ᱛᱮᱦᱮᱧ ᱦᱩᱭᱱᱟ 31 ᱛᱟᱹᱨᱤᱠᱷ, ᱵᱟᱝ, ᱛᱮᱦᱮᱧ ᱠᱟᱱ ᱜᱮᱭᱟ ᱛᱚ? ᱛᱚ ᱛᱮᱦᱮᱧ 31 ᱛᱟᱹᱨᱤᱠᱷ, ᱛᱮᱦᱮᱧ 30 ᱛᱟᱹᱨᱤᱠᱷ ᱵᱟᱝ? ᱟᱪᱪᱷᱟ, ᱥᱚᱨᱤ, ᱛᱮᱦᱮᱧ 30 ᱛᱟᱹᱨᱤᱠᱷ ᱠᱟᱱᱟ, ᱥᱚᱨᱤ, ᱛᱮᱦᱮᱧ 30 ᱛᱟᱹᱨᱤᱠᱷ ᱠᱟᱱᱟ᱾ ᱜᱟᱯᱟ ᱢᱤᱫᱴᱮᱡ ᱢᱟᱱᱮ ᱢᱤᱴᱤᱝ ᱠᱚ ᱫᱚᱦᱚ ᱟᱠᱟᱫᱼᱟ ᱯᱷᱚᱯᱱᱟᱛᱷ ᱡᱟᱭᱜᱟ ᱨᱮ᱾ ᱛᱚ ᱦᱚᱞᱟ ᱢᱟᱦᱱᱫᱮᱨ ᱨᱮ ᱡᱟᱹᱱᱤᱡ ᱩᱱᱤ ᱠᱩᱲᱤ ᱦᱚᱲ ᱫᱚ ᱢᱟᱱᱮ ᱮᱴᱟᱜ ᱯᱚᱨᱡᱟᱹᱛ ᱴᱷᱮᱡ, ᱪᱷᱟᱹᱛᱤᱠ ᱠᱚᱲᱟ ᱴᱷᱮᱡ ᱵᱟᱯᱞᱟᱭᱮᱱᱟ᱾ ᱟᱨ ᱯᱮ ᱵᱟᱰᱟᱭ ᱫᱟᱲᱮᱭᱟᱜ ᱠᱟᱱ ᱜᱮᱭᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱜᱟᱯᱟ 31 ᱛᱟᱹᱨᱤᱠᱷ ᱠᱟᱱᱟ, ᱜᱟᱯᱟ 31/5/2023 ᱠᱟᱱᱟ᱾ ᱜᱟᱯᱟ ᱢᱤᱫᱴᱮᱡ ᱢᱤᱴᱤᱝ ᱠᱚ ᱫᱚᱦᱚ ᱟᱠᱟᱫᱼᱟ ᱯᱷᱚᱯᱱᱟᱛ ᱨᱮ᱾ ᱡᱟᱦᱟᱸᱭ ᱠᱚᱵᱚᱱ ᱥᱮᱴᱮᱨ ᱫᱟᱲᱮᱭᱟᱜ ᱠᱷᱟᱡ ᱵᱚᱱ ᱥᱮᱴᱮᱨᱚᱜᱼᱟ, ᱟᱨ ᱡᱟᱦᱟᱸᱭ ᱠᱚ ᱵᱟᱵᱚᱱ ᱥᱮᱴᱮᱨ ᱫᱟᱲᱮᱭᱟᱜ ᱠᱷᱟᱡ, ᱛᱚ ᱟᱨ ᱪᱮᱫ ᱤᱧ ᱢᱮᱱᱟ, ᱡᱩᱫᱤ ᱵᱚᱱ ᱥᱮᱴᱮᱨ ᱫᱟᱲᱮᱭᱟᱜ ᱠᱷᱟᱡ ᱵᱷᱟᱞᱮ ᱜᱮ᱾ ᱟᱨ ᱤᱧ ᱫᱚ ᱵᱤᱡᱤ ᱨᱮᱜᱮ ᱢᱤᱱᱟᱹᱧᱟ, ᱢᱮᱱᱠᱷᱟᱱ ᱤᱧ ᱤᱧᱟᱹᱜ ᱤᱭᱩᱴᱩᱵᱽ ᱢᱟᱫᱽᱫᱷᱚᱢ ᱛᱮ ᱡᱚᱛᱚ ᱦᱚᱲ ᱫᱤᱥᱚᱢ ᱨᱮᱱᱤᱧ ᱵᱟᱰᱟᱭ ᱦᱚᱪᱚᱭᱮᱫ ᱵᱚᱱᱟ᱾ ᱤᱧ ᱛᱷᱚᱲᱟ ᱤᱧ ᱴᱨᱮᱱᱤᱝ ᱨᱮ ᱢᱤᱱᱟᱹᱧᱟ, ᱤᱧ ᱴᱨᱮᱱᱤᱝ ᱤᱧ ᱥᱮᱴᱮᱨ ᱟᱠᱟᱱᱟ ᱮᱴᱟᱜ ᱡᱟᱭᱜᱟ ᱨᱮ᱾ ᱛᱚ ᱤᱧᱟᱹᱜ ᱴᱨᱮᱱᱤᱝ, ᱚᱱᱟ ᱴᱨᱮᱱᱤᱝ ᱵᱟᱝ ᱢᱩᱪᱟᱹᱫ ᱞᱮᱱᱠᱷᱟᱱ ᱵᱟᱹᱧ ᱪᱟᱞᱟᱣ ᱫᱟᱲᱮᱭᱟᱜ ᱠᱟᱱᱟ, ᱢᱮᱱᱠᱷᱟᱱ ᱤᱠᱟᱹᱧ ᱠᱷᱚᱡᱚᱜᱼᱟ, ᱤᱧ ᱴᱨᱮᱱᱤᱝ ᱠᱷᱟᱹᱛᱤᱨ ᱤᱧ ᱵᱤᱡᱤ ᱨᱮ ᱢᱤᱱᱟᱹᱧᱟ᱾ ᱢᱮᱱᱠᱷᱟᱱ ᱟᱯᱮ ᱫᱤᱥᱚᱢ ᱨᱮᱱ ᱦᱚᱲᱤᱧ ᱵᱟᱰᱟᱭ ᱦᱚᱪᱚᱭᱮᱫ ᱯᱮᱭᱟ ᱤᱧᱟᱹᱜ ᱤᱭᱩᱴᱩᱵᱽ ᱢᱟᱫᱽᱫᱷᱚᱢ ᱛᱮ, ᱜᱟᱯᱟ ᱯᱷᱚᱯᱱᱟᱛ, ᱱᱚᱣᱟ ᱫᱚ ᱢᱮᱱᱟᱜᱼᱟ ᱠᱟᱨᱢᱟᱴᱟᱞ ᱨᱮ ᱢᱮᱱᱟᱜᱼᱟ᱾ ᱛᱚ ᱱᱚᱰᱮ ᱪᱟᱞᱟᱣ ᱠᱟᱛᱮ ᱟᱵᱚ ᱵᱚᱱ ᱢᱤᱴᱤᱝ ᱫᱟᱲᱮᱭᱟᱜᱼᱟ ᱟᱨ ᱯᱮ ᱥᱚᱨ ᱥᱮᱴᱮᱨᱚᱜ ᱛᱟᱵᱚᱱᱟ᱾ ᱛᱚ ᱱᱚᱣᱟ ᱠᱷᱟᱥ ᱠᱷᱚᱵᱚᱨ ᱫᱚ ᱱᱚᱣᱟ ᱠᱟᱱᱟ ᱡᱮ ᱢᱮᱱᱛᱮ ᱟᱵᱚ ᱪᱷᱟᱹᱛᱤᱠ, ᱟᱵᱚ ᱥᱟᱱᱛᱟᱞ ᱠᱩᱲᱤ ᱪᱮᱫ ᱞᱮᱠᱟ ᱠᱟᱛᱮ ᱠᱚ ᱯᱷᱟᱥᱟᱣᱮᱫ ᱠᱚᱣᱟ ᱟᱨ ᱠᱚ ᱩᱱᱠᱩ ᱠᱚ ᱵᱟᱯᱞᱟᱭᱮᱫ ᱠᱚᱣᱟ᱾ ᱟᱹᱰᱤ ᱢᱩᱥᱠᱤᱞ ᱠᱟᱛᱷᱟᱧ ᱵᱩᱡᱷᱟᱹᱣ ᱧᱟᱢ ᱮᱫᱟ᱾ ᱛᱷᱚᱲᱟ ᱢᱳᱵᱟᱭᱤᱞ ᱨᱮᱱᱟᱜ ᱞᱚᱠ ᱪᱟᱵᱟᱣ ᱠᱟᱱᱟ, ᱛᱷᱚᱲᱟ ᱱᱚᱢᱵᱚᱨᱮᱢ ᱞᱟᱹᱭ ᱠᱮᱭᱟ, ᱤᱧ ᱛᱩᱨᱟᱹᱛ ᱤᱧ ᱤᱭᱟᱹᱭᱟ᱾ 960810᱾ ᱛᱚ ᱱᱚᱜᱼᱚᱭ ᱤᱧ ᱞᱟᱹᱭ ᱠᱮᱫᱟ, ᱛᱚᱵᱮ ᱱᱩᱭ ᱠᱩᱲᱤ ᱥᱮ ᱱᱩᱭ ᱵᱟᱹᱦᱩ ᱜᱤᱫᱽᱨᱟᱹ ᱥᱮ ᱱᱩᱭ ᱵᱟᱹᱦᱩ ᱦᱚᱲ, ᱤᱧ ᱫᱚᱧ ᱠᱟᱹᱴᱤᱡ ᱜᱮᱭᱟ, ᱢᱮᱱᱠᱷᱟᱱ ᱵᱟᱹᱦᱩ ᱜᱤᱫᱽᱨᱟᱹᱧ ᱢᱮᱛᱟᱭ ᱠᱟᱱᱟ ᱥᱮ ᱵᱟᱹᱦᱩ ᱵᱤᱴᱤᱧ ᱢᱮᱛᱟᱭ ᱠᱟᱱᱟ ᱥᱮ ᱵᱟᱹᱦᱩᱧ ᱢᱮᱛᱟᱭ ᱠᱟᱱᱟ ᱥᱮ ᱡᱟᱦᱟᱸ ᱞᱮᱠᱟ ᱜᱮ ᱵᱤᱴᱤ ᱜᱤᱫᱽᱨᱟᱹᱧ ᱢᱮᱛᱟᱭ ᱠᱟᱱᱟ, ᱡᱟᱦᱟᱸ ᱞᱮᱠᱟ ᱜᱮ ᱵᱚᱞᱮ ᱱᱩᱭ ᱠᱩᱲᱤ ᱦᱚᱲ, ᱟᱵᱚ ᱥᱟᱱᱛᱟᱞ ᱠᱩᱲᱤ ᱦᱚᱲ, ᱵᱚᱞᱮ ᱱᱚᱣᱟ ᱜᱮ ᱵᱟᱭ ᱵᱟᱰᱟᱭ ᱧᱟᱢ ᱠᱟᱜ ᱡᱮ ᱢᱮᱱᱛᱮ ᱩᱱᱤ ᱛᱤᱱᱟᱹᱜ ᱮ ᱤᱥᱛᱮᱢᱟᱞᱮ ᱠᱟᱱᱟ, ᱵᱟᱭ ᱵᱟᱰᱟᱭ ᱧᱟᱢ ᱠᱟᱜ᱾ ᱩᱱᱤ ᱯᱚᱭᱥᱟ ᱡᱳᱨ ᱛᱮ ᱩᱱᱤ ᱯᱷᱟᱥᱟᱣ ᱠᱟᱫᱮᱭᱟᱭ ᱛᱚ᱾ ᱩᱱᱤ ᱢᱩᱠᱷᱤᱭᱟᱹ ᱱᱚᱰᱮ ᱠᱚ ᱚᱞ ᱠᱟᱜᱼᱟ ᱡᱮ ᱢᱮᱱᱛᱮ ᱢᱩᱠᱷᱤᱭᱟᱹ ᱯᱨᱚᱞᱳᱵᱷᱚᱱ ᱫᱮᱠᱟᱨ ᱥᱟᱫᱤ ᱠᱟᱨ ᱞᱤ ᱦᱮ᱾ ᱛᱚ ᱩᱱᱤ ᱡᱩᱫᱤ, ᱩᱱᱤ ᱠᱩᱲᱤ ᱡᱩᱫᱤ ᱱᱚᱣᱟ ᱵᱷᱤᱰᱤᱭᱳ ᱧᱮᱞ ᱛᱮᱭᱟᱜ ᱠᱟᱱᱟ, ᱛᱚᱵᱮ ᱵᱩᱡᱷᱟᱹᱣ ᱢᱮ ᱵᱤᱴᱤ, ᱟᱞᱮ ᱥᱟᱱᱛᱟᱞ ᱪᱮᱛᱟᱱ ᱨᱮ ᱱᱤᱛᱚᱜ ᱢᱟᱭᱟᱝ ᱤᱱᱟᱹᱜ ᱜᱚᱨᱚᱢᱚᱜ ᱠᱟᱱᱟ ᱡᱮ ᱢᱮᱱᱛᱮ ᱟᱞᱮ ᱞᱮ ᱵᱟᱰᱟᱭ ᱧᱟᱢ ᱮᱫᱟ᱾ ᱟᱨ ᱟᱵᱚ ᱥᱟᱱᱛᱟᱞ ᱦᱚᱯᱚᱱ ᱠᱩᱲᱤ ᱜᱤᱫᱽᱨᱟᱹ ᱡᱩᱫᱤ ᱵᱟᱯᱮ ᱵᱩᱡᱷᱟᱹᱜᱼᱟ, ᱵᱟᱯᱮ ᱥᱩᱫᱷᱟᱹᱨᱚᱜᱼᱟ, ᱛᱚᱵᱮ ᱡᱤᱱᱫᱮᱜᱤ ᱨᱮ ᱟᱯᱮ ᱫᱚ ᱧᱮᱞ ᱠᱟᱛᱮ ᱛᱟᱦᱮᱱ ᱯᱮ, ᱵᱟᱝ ᱡᱩᱫᱤ ᱨᱟᱜ ᱠᱟᱛᱮ ᱯᱮ ᱛᱟᱦᱮᱱ ᱠᱟᱱᱟ, ᱛᱚ ᱤᱧᱟᱹᱜ ᱧᱩᱛᱩᱢ ᱦᱚᱸ ᱢᱚᱱᱳᱡᱽ ᱦᱟᱸᱥᱫᱟ ᱡᱤ ᱫᱚ ᱵᱟᱝ ᱠᱟᱱᱟ᱾ ᱚᱱᱟ ᱤᱭᱟᱹᱛᱮ ᱞᱟᱦᱟ ᱨᱤᱧ ᱢᱮᱱᱫᱟ, ᱟᱜᱟᱨ ᱡᱩᱫᱤ ᱟᱯᱮᱭᱟᱜ ᱡᱤᱱᱫᱮᱜᱤ, ᱟᱯᱮᱭᱟᱜ ᱞᱟᱭᱤᱯᱷ ᱡᱩᱫᱤ ᱥᱮᱴᱮᱞ ᱥᱮ ᱱᱟᱯᱟᱭ ᱯᱮ ᱢᱮᱱᱫᱟ, ᱛᱚ ᱯᱚᱭᱥᱟ ᱨᱮᱫᱚ ᱟᱯᱮ ᱫᱚ ᱤᱱᱟᱹᱜ ᱯᱨᱚᱞᱳᱵᱷᱚᱱ ᱟᱯᱮ ᱪᱷᱟᱹᱛᱤᱠ ᱴᱷᱮᱡ ᱫᱚ ᱟᱞᱚᱯᱮ ᱤᱭᱟᱹᱭᱟ᱾ ᱪᱤᱠᱟᱹᱭᱱᱟ? ᱧᱮᱞ ᱢᱮᱥᱮ ᱚᱱᱛᱮ ᱤᱭᱟᱹ ᱢᱮᱱᱟᱜᱼᱟ᱾ ᱟᱪᱪᱷᱟ, ᱧᱮᱞ ᱢᱮ, ᱡᱟᱦᱟᱸ ᱥᱮᱫ ᱴᱷᱮᱥ ᱢᱮ᱾ ᱛᱚ ᱛᱚ ᱟᱯᱮ ᱚᱱᱟ ᱪᱷᱟᱹᱛᱤᱠ, ᱡᱟᱦᱟᱸ ᱯᱮ ᱪᱷᱟᱹᱛᱤᱠ ᱴᱷᱮᱱ ᱯᱮ ᱪᱟᱞᱟᱜ ᱠᱟᱱᱟ ᱥᱮ, ᱟᱹᱰᱤ ᱢᱟᱹᱥᱛᱤ, ᱟᱹᱰᱤ ᱢᱟᱡᱮ ᱯᱮ ᱟᱹᱭᱠᱟᱹᱣ ᱫᱟ ᱛᱚ ᱯᱚᱭᱥᱟ, ᱛᱚ ᱯᱚᱭᱥᱟ ᱜᱮ ᱟᱢ ᱫᱚ, ᱯᱚᱭᱥᱟ ᱫᱚ ᱟᱢᱟᱜ ᱡᱤᱱᱫᱮᱜᱤ ᱛᱤᱥ ᱨᱮᱦᱚᱸ ᱵᱟᱭ ᱵᱮᱱᱟᱣᱟ᱾ ᱟᱢ ᱞᱟᱭᱤᱯᱷ ᱡᱩᱫᱤ ᱟᱢ ᱢᱚᱡᱽ ᱛᱮᱢ ᱠᱷᱚᱡᱚᱜ ᱠᱟᱱᱟ, ᱛᱚ ᱯᱚᱭᱥᱟ, ᱧᱮᱞ ᱢᱮ, ᱦᱚᱲ ᱴᱷᱮᱱ ᱪᱟᱞᱟᱜᱼᱟ, ᱛᱚ ᱩᱱᱤ ᱟᱢᱟᱜ ᱫᱩᱠ ᱫᱚᱨᱚᱫ ᱮ ᱵᱩᱡᱽ ᱧᱟᱢ ᱫᱟᱲᱮᱭᱟᱜᱼᱟ, ᱩᱱᱤ ᱟᱢ ᱡᱟᱦᱟᱸ ᱛᱤᱥ ᱟᱯᱱᱟᱨ ᱢᱮᱭᱟ ᱥᱮ ᱢᱚᱡᱽ ᱢᱮᱭᱟ᱾ ᱢᱮᱱᱠᱷᱟᱱ ᱡᱩᱫᱤ, ᱱᱚᱰᱮᱱᱟᱜ ᱞᱟᱭᱤᱴ ᱟᱞᱚᱢ ᱚᱲᱮᱡᱟ, ᱡᱩᱫᱤ ᱟᱢ ᱪᱷᱟᱹᱛᱤᱠ ᱴᱷᱮᱱ ᱪᱟᱞᱟᱣ ᱠᱟᱱᱟ, ᱛᱚ ᱧᱮᱞ ᱠᱟᱛᱮ ᱛᱟᱦᱮᱱ ᱢᱮ, ᱢᱤᱫ ᱫᱤᱱ ᱨᱟᱜ ᱠᱟᱛᱮᱢ ᱛᱟᱦᱮᱱᱟ᱾ ᱚᱱᱟ ᱤᱭᱟᱹᱛᱮ ᱥᱩᱫᱷᱟᱹᱨᱚᱜ ᱥᱟᱱᱟᱭᱮᱫ ᱯᱮ ᱠᱷᱟᱡ ᱥᱩᱫᱷᱟᱹᱨᱚᱜ ᱯᱮ᱾ ᱡᱚᱛᱚ ᱦᱚᱲ ᱜᱤᱧ ᱢᱮᱛᱟ ᱵᱚᱱ ᱠᱟᱱᱟ, ᱢᱤᱫ ᱦᱚᱲ ᱫᱚ ᱵᱟᱝ, ᱢᱮᱱᱠᱷᱟᱱ ᱱᱩᱭ ᱠᱩᱲᱤ ᱜᱤᱫᱽᱨᱟᱹ ᱫᱚ ᱢᱮᱱᱠᱷᱟᱱ ᱤᱧ ᱢᱮᱛᱟᱭ ᱜᱮᱭᱟ, ᱱᱩᱭ ᱫᱚ ᱮᱠᱫᱚᱢ ᱮᱜᱮᱨ ᱜᱮ ᱥᱟᱱᱟᱭᱮᱫᱤᱧᱟ, ᱢᱮᱱᱠᱷᱟᱱ ᱪᱮᱫ ᱤᱧ ᱢᱮᱱᱟ ᱤᱧ? ᱟᱯᱮ ᱡᱩᱫᱤ ᱯᱮ ᱵᱤᱪᱟᱹᱨ ᱠᱷᱟᱡ ᱫᱚ ᱵᱤᱪᱟᱹᱨ ᱛᱟᱵᱚᱱ ᱯᱮ, ᱤᱧ ᱫᱚ ᱡᱟᱹᱥᱛᱤ ᱵᱟᱹᱧ ᱨᱚᱲ ᱫᱟᱲᱮᱭᱟᱜᱼᱟ ᱟᱨ ᱡᱟᱹᱥᱛᱤ ᱵᱟᱹᱧ ᱢᱮᱱ ᱫᱟᱲᱮᱭᱟᱜᱼᱟ᱾ ᱛᱚ ᱜᱟᱛᱮ ᱠᱚ, ᱱᱩᱭ ᱧᱮᱞ ᱯᱮ, ᱱᱩᱭ ᱯᱷᱟᱥᱟᱣ ᱠᱟᱫᱮᱭᱟ, ᱟᱨ ᱧᱮᱞ ᱯᱮ ᱱᱩᱭ ᱛᱤᱥ ᱨᱮᱦᱚᱸ ᱜᱮᱨᱮᱱᱴᱤᱧ ᱢᱮᱱᱫᱟ, ᱯᱟᱥᱮᱡ ᱵᱟᱭ ᱫᱚᱦᱚ ᱫᱟᱲᱮᱭᱟᱭᱟ ᱮᱠᱫᱚᱢ᱾ ᱱᱩᱭᱮ ᱤᱥᱛᱮᱢᱟᱞᱮᱭᱟ ᱯᱚᱭᱥᱟ ᱴᱟᱠᱟ᱾ ᱱᱤᱛᱚᱜ ᱢᱩᱠᱷᱤᱭᱟᱹ ᱨᱮ ᱢᱮᱱᱟᱭᱟ, ᱱᱤᱛᱚᱜ ᱢᱩᱠᱷᱤᱭᱟᱹ ᱨᱮ ᱢᱮᱱᱟᱭᱟ, ᱱᱩᱭ ᱯᱚᱭᱥᱟᱭ ᱞᱩᱴᱩᱡᱮᱭᱟ, ᱞᱩᱴᱩᱡ ᱦᱚᱸᱭ ᱞᱩᱴᱩᱡᱮᱭᱟ ᱯᱚᱭᱥᱟ, ᱥᱟᱶᱛᱮ ᱛᱟᱭ ᱡᱚᱠᱷᱚᱱ ᱱᱩᱭᱟᱜ ᱩᱢᱮᱨ ᱦᱚᱸ ᱛᱟᱭ ᱯᱟᱨᱚᱢ ᱤᱫᱤᱜ ᱛᱟᱭᱟ, ᱩᱢᱮᱨ ᱪᱟᱵᱟᱜ ᱛᱟᱭᱟ, ᱧᱮᱞᱟᱢ ᱢᱤᱫ ᱫᱤᱱ ᱦᱤᱞᱳᱜ ᱨᱟᱜ ᱠᱟᱛᱮ ᱛᱟᱦᱮᱱᱟ᱾ ᱟᱢ ᱫᱚ ᱪᱮᱫ ᱮᱢ ᱵᱩᱡᱷᱟᱹᱣ ᱮᱫᱟ? ᱟᱢ ᱱᱩᱭ ᱠᱩᱲᱤ ᱦᱚᱲ, ᱟᱢ ᱪᱮᱫ ᱮᱢ ᱵᱩᱡᱷᱟᱹᱣ ᱮᱫᱟ? ᱦᱮᱸ? ᱱᱚᱣᱟ ᱠᱚ ᱟᱸᱡᱚᱢ ᱠᱟᱛᱮ ᱵᱟᱝ ᱤᱧᱟᱹᱜ ᱮᱠᱫᱚᱢ, ᱢᱟᱱᱮ ᱟᱵᱚ ᱥᱟᱱᱛᱟᱲ ᱥᱚᱢᱟᱡᱽ ᱥᱩᱥᱟᱹᱨ ᱞᱟᱹᱜᱤᱫ ᱛᱮ ᱤᱱᱟᱹᱜ ᱦᱚᱲ ᱢᱮᱱᱟᱜ ᱵᱚᱱᱟ ᱥᱟᱱᱛᱟᱲ ᱥᱚᱢᱟᱡᱽ ᱨᱮ, ᱢᱮᱱᱠᱷᱟᱱ ᱟᱵᱚ ᱵᱚᱱ ᱡᱟᱦᱟᱱᱟᱜ ᱜᱮᱵᱚᱱ ᱪᱤᱠᱟᱹᱭᱮᱫᱟ, ᱢᱮᱱᱠᱷᱟᱱ ᱟᱵᱚ ᱦᱚᱲ ᱞᱟᱹᱜᱤᱫ ᱵᱚᱱ ᱪᱤᱠᱟᱹᱭᱮᱫᱟ, ᱡᱮ ᱢᱮᱱᱛᱮ ᱟᱵᱚᱣᱟᱜ ᱥᱟᱱᱛᱟᱲ ᱥᱚᱢᱟᱡᱽ ᱥᱩᱫᱷᱟᱹᱨᱚᱜ ᱢᱟ, ᱟᱵᱚᱨᱮᱱ ᱠᱩᱲᱤ ᱜᱤᱫᱽᱨᱟᱹ ᱥᱮᱯᱷ ᱨᱮᱠᱚ ᱛᱟᱦᱮᱱ ᱢᱟ, ᱢᱮᱱᱠᱷᱟᱱ ᱱᱩᱠᱩ ᱠᱷᱩᱫ ᱟᱠᱚ ᱛᱮ ᱥᱮᱯᱷ ᱵᱟᱠᱚ ᱛᱟᱦᱮᱱ ᱠᱟᱱᱟ᱾ ᱟᱫᱚ ᱪᱮᱫ ᱞᱮᱠᱟᱛᱮᱢ ᱥᱮᱯᱷ ᱠᱚᱣᱟ? ᱦᱮᱸ? ᱱᱩᱠᱩ ᱟᱵᱚ ᱢᱟᱵᱚᱱ ᱢᱮᱱ ᱜᱮ, ᱵᱚᱞᱮ ᱟᱯᱮ ᱥᱮᱯᱷ ᱨᱮ ᱛᱟᱦᱮᱱ ᱯᱮ᱾ ᱟᱭᱢᱟ ᱚᱱᱠᱟ ᱟᱵᱚ ᱦᱚᱲ ᱦᱚᱯᱚᱱ ᱢᱮᱱᱟᱜ ᱠᱚᱣᱟ ᱡᱮ ᱢᱮᱱᱛᱮ ᱟᱠᱚᱨᱮᱱ ᱵᱟᱹᱦᱩ ᱵᱤᱴᱤ ᱥᱮᱯᱷ ᱨᱮᱠᱚ ᱫᱚᱦᱚᱭᱮᱫ ᱠᱚᱣᱟ, ᱢᱮᱱᱠᱷᱟᱱ ᱩᱱᱠᱩ ᱪᱩᱨᱮ ᱪᱩᱯᱠᱮ ᱵᱟᱹᱲᱤᱡ ᱠᱚ ᱠᱟᱹᱢᱤᱭᱮᱫᱟ, ᱛᱚ ᱪᱮᱫ ᱮᱢ ᱢᱮᱛᱟ ᱠᱚᱣᱟ ᱩᱱᱠᱩ? ᱟᱨ ᱪᱮᱫ ᱤᱧ ᱢᱮᱱᱟ ᱤᱧ ᱦᱚᱸ? ᱦᱮᱸ? ᱦᱩᱭ ᱫᱟᱲᱮᱭᱟᱜᱼᱟ ᱯᱟᱥᱮᱡ ᱱᱩᱭ ᱦᱚᱸ ᱟᱡ ᱡᱟᱶᱟᱭ ᱛᱟᱦᱮᱸ ᱞᱮᱱᱟ ᱥᱮ ᱵᱟᱭ ᱛᱟᱦᱮᱸ ᱞᱮᱱᱟ ᱯᱮ᱾ ᱦᱮᱸ, ᱱᱩᱭ ᱡᱟᱹᱨᱩᱲ ᱟᱡ ᱡᱟᱶᱟᱭ ᱛᱟᱦᱮᱸ ᱞᱮᱱᱟ᱾ ᱟᱨᱮ ᱵᱷᱟᱭ, ᱟᱢ ᱪᱮᱫ ᱮᱢ ᱪᱤᱠᱟᱹᱭᱮᱫᱟ? ᱟᱢ ᱨᱮᱱ ᱵᱟᱹᱦᱩ ᱵᱟᱢ ᱥᱩᱫᱷᱟᱹᱨ ᱫᱟᱲᱮᱭᱟᱭ, ᱵᱟᱢ ᱠᱮᱭᱟᱨᱯᱷᱩᱞ ᱫᱟᱲᱮᱭᱟᱭ ᱠᱟᱱᱟ, ᱟᱨ ᱪᱮᱫ ᱤᱧ ᱢᱮᱱᱟ? ᱥᱮ ᱟᱜᱟᱨ ᱡᱩᱫᱤ ᱟᱜᱟᱨ ᱡᱩᱫᱤ ᱡᱟᱶᱟᱭ ᱵᱟᱭ ᱛᱟᱦᱮᱸ ᱞᱮᱱ ᱛᱟᱭᱟ, ᱛᱚᱵᱮ ᱛᱚ ᱢᱟ ᱵᱟᱯ ᱫᱚ ᱠᱤᱱ ᱛᱟᱦᱮᱸ ᱞᱮᱱ ᱜᱮᱭᱟ, ᱱᱩᱠᱤᱱ ᱵᱟᱹᱠᱤᱱ ᱠᱮᱭᱟᱨ ᱫᱟᱲᱮᱭᱟᱫᱮᱭᱟ᱾ ᱟᱜᱟᱨ ᱡᱩᱫᱤ ᱠᱤᱱ ᱠᱮᱭᱟᱨ ᱫᱮ ᱠᱷᱟᱱ, ᱩᱱᱠᱤᱱ ᱢᱟ ᱵᱟᱯ ᱞᱟᱹᱜᱤᱫ ᱤᱧ ᱟᱹᱰᱤ ᱟᱹᱰᱤ ᱥᱟᱨᱦᱟᱣ, ᱡᱮ ᱢᱮᱱᱛᱮ ᱠᱩᱲᱤ ᱜᱤᱫᱽᱨᱟᱹ ᱞᱟᱹᱜᱤᱫ ᱟᱹᱰᱤ ᱟᱸᱴ ᱠᱤᱱ, ᱵᱚᱞᱮ ᱠᱤᱱ ᱠᱮᱭᱟᱨᱯᱷᱩᱞ ᱠᱮᱫᱟ᱾ ᱢᱮᱱᱠᱷᱟᱱ ᱠᱩᱲᱤ ᱜᱤᱫᱽᱨᱟᱹ ᱱᱩᱭ, ᱪᱮᱫ ᱤᱧ ᱢᱮᱱᱟ, ᱱᱩᱭ ᱜᱮ ᱥᱚᱵ ᱠᱷᱚᱡ ᱢᱟᱨᱟᱝ ᱵᱷᱩᱞ ᱫᱚᱭ ᱠᱟᱹᱢᱤ ᱟᱠᱟᱫᱼᱟ, ᱟᱨ ᱪᱮᱫ ᱦᱚᱸ ᱵᱟᱭ ᱠᱟᱹᱢᱤ ᱟᱠᱟᱫᱼᱟ᱾ ᱛᱚ ᱴᱷᱤᱠ ᱜᱮᱭᱟ, ᱟᱨ ᱡᱟᱹᱥᱛᱤ ᱵᱟᱹᱧ ᱨᱚᱲᱟ᱾ ᱟᱨᱚ ᱦᱟᱸᱜ ᱵᱷᱤᱰᱤᱭᱳ ᱧᱮᱞ ᱛᱟᱵᱚᱱ ᱯᱮ, ᱤᱭᱩᱴᱩᱵᱽ ᱨᱮᱦᱚᱸ ᱠᱚ ᱟᱯᱞᱳᱰ ᱫᱟ᱾ ᱱᱚᱣᱟ ᱯᱷᱳᱴᱳ ᱦᱚᱸᱧ ᱫᱮᱠᱷᱟᱣ ᱟᱵᱚᱱ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱡᱟᱹᱥᱛᱤ ᱵᱟᱹᱧ ᱨᱚᱲᱟ, ᱮᱭᱥᱮ ᱛᱮᱢᱟ ᱨᱟᱸᱜᱟᱣ ᱢᱟ ᱦᱮᱡ ᱟᱹᱧ ᱠᱟᱱ ᱜᱮ, ᱪᱮᱫ ᱤᱧ ᱢᱮᱱᱟ᱾ ᱦᱚᱲ ᱠᱩᱲᱤ ᱤᱭᱟᱹ ᱠᱟᱱᱛᱮ, ᱦᱚᱲ ᱠᱚᱲᱟ ᱫᱚ ᱨᱟᱸᱜᱟᱣ ᱵᱚᱱ ᱵᱩᱡᱷᱟᱹᱣ ᱜᱮᱭᱟ, ᱡᱮ ᱢᱮᱱᱛᱮ ᱱᱚᱝᱠᱟ ᱵᱟᱹᱲᱤᱡ ᱫᱚ ᱛᱤᱥ ᱨᱮᱦᱚᱸ ᱟᱞᱚᱯᱮ ᱠᱟᱹᱢᱤ ᱛᱟᱵᱚᱱᱟ᱾ ᱟᱨ ᱵᱤᱴᱤ, ᱟᱢᱟᱜ ᱛᱤ ᱨᱮ, ᱟᱢᱟᱜ ᱡᱟᱸᱜᱟ ᱢᱮᱱᱟᱜᱼᱟ, ᱛᱤ ᱢᱮᱱᱟᱜᱼᱟ, ᱦᱚᱲᱢᱚ ᱢᱮᱱᱟᱜᱼᱟ, ᱟᱢ ᱛᱮ ᱠᱟᱹᱢᱤ ᱢᱮ, ᱠᱷᱟᱹᱴᱩᱣᱟᱹᱭ ᱢᱮ, ᱡᱚᱢ ᱢᱮ, ᱢᱚᱡᱽ ᱛᱮ ᱛᱟᱦᱮᱱ ᱢᱮ᱾ ᱟᱢ ᱪᱷᱟᱹᱛᱤᱠ ᱴᱷᱮᱱ ᱪᱟᱞᱟᱣ ᱠᱟᱛᱮ ᱟᱢᱟᱜ ᱤᱡᱽᱡᱚᱛ ᱫᱚ ᱪᱮᱫᱟᱜ ᱮᱢ ᱵᱚᱨᱵᱟᱫᱮᱫ ᱛᱟᱢᱟ? ᱦᱮᱸ, ᱚᱱᱟ ᱤᱡᱽᱡᱚᱛ ᱫᱚ ᱛᱤᱥ ᱨᱮᱦᱚᱸ ᱵᱟᱝ ᱛᱟᱦᱮᱱ ᱛᱟᱢᱟ᱾ ᱩᱱᱤ ᱤᱭᱩᱡᱽ ᱢᱮᱭᱟᱭ, ᱩᱱᱤ ᱤᱭᱩᱡᱽ ᱠᱟᱛᱮ ᱯᱷᱤᱨ ᱟᱢᱮ ᱵᱟᱹᱜᱤᱭᱟᱢᱟ, ᱜᱮᱨᱮᱱᱴᱤ ᱫᱤᱥᱮ ᱫᱚᱦᱚ ᱠᱟᱜ ᱟᱢ᱾ ᱩᱱᱤ ᱛᱤᱥ ᱨᱮᱦᱚᱸ ᱵᱟᱭ ᱧᱮᱞ ᱢᱮᱭᱟ, ᱦᱩᱭ ᱫᱟᱲᱮᱭᱟᱜᱼᱟ ᱜᱚᱡ ᱠᱟᱛᱮ ᱜᱤᱰᱤ ᱠᱟᱢᱟ, ᱮᱱᱛᱮ ᱨᱮᱦᱚᱸ ᱟᱢ ᱫᱚ ᱵᱟᱭ ᱟᱯᱱᱟᱨ ᱢᱮᱭᱟ᱾ ᱱᱤᱭᱟᱹ ᱫᱚ ᱫᱤᱥᱟᱹ ᱫᱚᱦᱚ ᱠᱟᱯᱮ, ᱡᱩᱫᱤ ᱵᱟᱯᱮ ᱵᱤᱥᱥᱟᱹᱥᱚᱜ ᱠᱟᱱᱟ ᱛᱚ ᱧᱮᱞ ᱠᱟᱛᱮ ᱧᱮᱞ ᱯᱮ᱾ ᱱᱩᱭ ᱠᱩᱲᱤ ᱦᱟᱸᱜ ᱟᱡ ᱧᱮᱞ ᱜᱮᱭᱟ ᱦᱟᱸᱜ, ᱡᱮ ᱢᱮᱱᱛᱮ ᱤᱧᱟᱹᱜ ᱡᱤᱱᱫᱮᱜᱤ ᱨᱮ ᱪᱮᱫ ᱞᱮᱠᱟ ᱪᱟᱞᱟᱜ ᱠᱟᱱᱟ ᱵᱟᱝ ᱪᱟᱞᱟᱜ ᱠᱟᱱᱟ᱾ ᱪᱮᱫᱟᱜ ᱥᱮ ᱪᱷᱟᱹᱛᱤᱠ ᱫᱚ ᱟᱭᱟᱜ ᱯᱷᱟᱭᱫᱟᱭ ᱧᱮᱞᱟ᱾ ᱦᱮᱸ, ᱛᱚ ᱟᱨ ᱪᱮᱫ ᱤᱧ ᱵᱟᱠᱷᱮᱲᱟ ᱡᱟᱹᱥᱛᱤ, ᱟᱨ ᱪᱮᱫ ᱤᱧ ᱵᱟᱪᱟᱞᱟ? ᱡᱩᱫᱤ ᱡᱟᱦᱟᱸᱭ ᱠᱚᱯᱮ ᱠᱩᱥᱤᱭᱟᱜ ᱠᱟᱱᱟ ᱛᱚ ᱟᱵᱚ ᱵᱚᱱ ᱥᱟᱯᱳᱨᱴ ᱢᱟ ᱟᱵᱚ ᱥᱟᱱᱛᱟᱲ ᱥᱚᱢᱟᱡᱽ ᱞᱟᱹᱜᱤᱫ, ᱟᱨ ᱵᱟᱯᱮ ᱠᱩᱥᱤᱭᱟᱜ ᱠᱟᱱᱟ ᱛᱚ ᱟᱨ ᱪᱮᱫ ᱤᱧ ᱢᱮᱱᱟ? ᱛᱚ ᱛᱮᱦᱮᱧ ᱫᱚ ᱱᱤᱝᱠᱟ ᱜᱮ, ᱟᱨ ᱡᱩᱫᱤ ᱟᱯᱮ ᱵᱷᱤᱰᱤᱭᱳ ᱠᱚ ᱵᱮᱱᱟᱣ ᱥᱟᱱᱟᱭᱮᱫ ᱯᱮᱭᱟ ᱛᱚ ᱱᱚᱣᱟ ᱵᱟᱨᱮᱛᱮ ᱵᱮᱱᱟᱣ ᱛᱟᱵᱚᱱ ᱯᱮ, ᱟᱨ ᱪᱮᱫ ᱞᱮᱠᱟ ᱠᱟᱛᱮ ᱟᱵᱚ ᱥᱟᱱᱛᱟᱲ ᱥᱚᱢᱟᱡᱽ ᱥᱩᱫᱷᱟᱹᱨᱚᱜᱼᱟ ᱚᱱᱟ ᱥᱩᱫᱷᱟᱹᱨ ᱨᱮᱱᱟᱜ ᱵᱚᱱ ᱪᱮᱥᱴᱟᱭᱟ᱾ ᱟᱨ ᱥᱟᱱᱛᱟᱲ ᱠᱩᱲᱤ ᱦᱚᱯᱚᱱ ᱟᱯᱮ ᱥᱩᱫᱷᱟᱹᱨᱚᱜ ᱛᱟᱵᱚᱱ ᱯᱮ᱾ ᱟᱵᱚᱨᱮᱱ ᱫᱮᱥ ᱨᱮ ᱫᱩᱱᱤᱭᱟᱹ ᱨᱮ ᱟᱭᱢᱟ ᱠᱚᱲᱟ ᱦᱚᱲ ᱢᱮᱱᱟᱜ ᱠᱚᱣᱟ, ᱥᱟᱱᱛᱟᱲ ᱥᱚᱢᱟᱡᱽ ᱨᱮ ᱠᱚᱲᱟ ᱢᱮᱱᱟᱜ ᱠᱚᱣᱟ, ᱩᱱᱠᱩ ᱴᱷᱮᱱ ᱜᱮ ᱡᱟᱶᱟᱭᱚᱜ ᱯᱮ, ᱩᱱᱠᱩ ᱥᱟᱛᱟᱜ ᱜᱮ ᱡᱤᱵᱚᱱ ᱵᱮᱛᱤᱛ ᱯᱮ, ᱢᱚᱡᱽ ᱛᱮ ᱛᱟᱦᱮᱱ ᱯᱮ, ᱟᱨᱟᱢ ᱛᱮ ᱛᱟᱦᱮᱱ ᱯᱮ, ᱠᱩᱥᱤ ᱛᱮ ᱨᱟᱹᱥᱠᱟᱹ ᱛᱮ ᱫᱩᱞᱟᱹᱲ ᱯᱮ, ᱫᱩᱯᱞᱟᱹᱲ ᱯᱮ, ᱢᱚᱡᱽ ᱛᱮ ᱛᱟᱦᱮᱱ ᱯᱮ, ᱢᱮᱱᱠᱷᱟᱱ ᱪᱷᱟᱹᱛᱤᱠ ᱴᱷᱮᱱ ᱵᱟᱫ ᱠᱟᱛᱮ᱾ ᱟᱨ ᱯᱚᱭᱥᱟ ᱴᱟᱠᱟ ᱫᱚ ᱡᱟᱹᱥᱛᱤ ᱟᱞᱚᱯᱮ ᱞᱚᱵᱷᱚᱱᱟᱜᱼᱟ᱾ ᱯᱚᱭᱥᱟ ᱴᱟᱠᱟ ᱜᱮ ᱡᱤᱱᱫᱮᱜᱤ ᱫᱚ ᱵᱟᱝ ᱠᱟᱱᱟ᱾ ᱟᱢᱟᱜ ᱡᱤᱱᱫᱮᱜᱤ ᱫᱚ ᱟᱢᱟᱜ ᱦᱚᱲᱢᱚ ᱠᱟᱱᱟ, ᱟᱢᱟᱜ ᱪᱚᱨᱤᱛᱨᱚ ᱠᱟᱱᱟ, ᱟᱢᱟᱜ ᱵᱮᱵᱚᱦᱟᱨ ᱠᱟᱱᱟ᱾ ᱱᱚᱣᱟ ᱜᱮ ᱥᱚᱵ ᱠᱷᱚᱱ ᱟᱢᱟᱜ ᱡᱤᱱᱫᱮᱜᱤ ᱫᱚ ᱠᱟᱱᱟ᱾ ᱱᱚᱣᱟ ᱵᱮᱜᱚᱨ ᱟᱨ ᱪᱮᱫ ᱦᱚᱸ ᱵᱟᱹᱱᱩᱜᱼᱟ᱾ ᱵᱮᱯᱷᱟᱞᱛᱩ ᱟᱢ ᱠᱚ ᱜᱚᱡ ᱜᱤᱰᱤ ᱠᱟᱢᱟ, ᱛᱟᱭᱚᱢ ᱛᱮ ᱟᱢᱟᱜ ᱡᱤᱱᱫᱮᱜᱤ ᱫᱚ ᱩᱱ ᱦᱤᱞᱳᱜ ᱜᱮ ᱱᱚᱥᱴᱚᱜᱼᱟ, ᱩᱱ ᱦᱤᱞᱳᱜ ᱜᱮ ᱵᱷᱚᱥᱴᱚᱜᱼᱟ, ᱟᱨᱮᱢ ᱵᱩᱡᱷᱟᱹᱣᱟ ᱠᱚᱥᱴᱚ᱾ ᱛᱚ ᱴᱷᱤᱠ ᱜᱮᱭᱟ, ᱛᱮᱦᱮᱧᱟᱜ ᱫᱚ ᱵᱷᱤᱰᱤᱭᱳ ᱱᱤᱱᱟᱹᱜ ᱜᱮ, ᱟᱨ ᱵᱟᱹᱧ ᱵᱟᱪᱟᱞᱟ᱾ ᱢᱟ ᱟᱪᱪᱷᱟ, ᱡᱚᱦᱟᱨ᱾ ᱛᱤᱱᱟᱹᱜ ᱦᱩᱭᱱᱟ?